2000 ᱵᱚᱪᱷᱚᱨ ᱢᱟᱲᱟᱝ ᱨᱮᱱᱟᱜ ᱠᱟᱛᱷᱟ᱾ ᱠᱤᱱᱛᱩ ᱟᱵᱚ ᱡᱚᱛᱚ ᱦᱚᱲ ᱱᱚᱣᱟ ᱵᱟᱵᱚᱱ ᱦᱩᱫᱤᱥ ᱫᱟᱲᱮᱭᱟᱜ ᱠᱟᱱᱟ᱾ ᱠᱤᱱᱛᱩ ᱛᱮᱦᱮᱧ ᱱᱚᱣᱟ ᱵᱚᱱ ᱪᱟᱨᱪᱟ ᱛᱮᱵᱚᱱ ᱵᱩᱡᱷᱟᱹᱣᱟ, ᱦᱮᱸ, ᱟᱵᱚ ᱫᱚ ᱥᱟᱹᱨᱤ ᱫᱷᱚᱨᱚᱢ ᱠᱟᱱᱟ᱾ ᱛᱚ ᱟᱵᱚᱣᱟᱜ ᱡᱟᱦᱟᱸ ᱱᱤᱛᱚᱜ ᱥᱟᱨᱟ ᱯᱚᱥᱪᱤᱢ ᱵᱟᱝᱞᱟ ᱥᱮ ᱩᱛᱛᱚᱨ ᱠᱷᱚᱱ ᱫᱚᱠᱠᱷᱤᱱ ᱮᱴᱟᱜ ᱯᱚᱱᱚᱛ ᱨᱮᱦᱚᱸ ᱟᱵᱚᱨᱮᱱ ᱥᱟᱹᱨᱤ ᱫᱷᱚᱨᱚᱢ ᱱᱚᱝᱠᱟ ᱠᱚ ᱢᱤᱫ ᱨᱚᱠᱚᱢ ᱜᱮ ᱵᱤᱦᱟᱹ ᱵᱟᱯᱞᱟᱜ ᱠᱟᱱᱟ, ᱢᱤᱫ ᱨᱚᱠᱚᱢ ᱜᱮ ᱜᱚᱡ ᱜᱩᱨ ᱞᱮᱱᱠᱷᱟᱱ ᱛᱮᱞ ᱱᱟᱦᱟᱱᱚᱜ ᱠᱟᱱᱟᱢ, ᱱᱟᱹᱭᱛᱮᱜ ᱠᱟᱱᱟᱢ, ᱵᱷᱟᱸᱰᱟᱱᱚᱜ ᱠᱟᱱᱟᱢ, ᱢᱤᱫ ᱨᱚᱠᱚᱢ ᱜᱮᱢ ᱵᱤᱦᱟᱹ ᱵᱟᱯᱞᱟᱜ ᱠᱟᱱᱟᱢ᱾ ᱟᱫᱚ ᱱᱚᱜᱼᱚᱭ ᱡᱮ ᱵᱟᱯᱞᱟ ᱠᱟᱛᱷᱟ ᱠᱚ, ᱟᱵᱚ ᱠᱤᱱᱛᱩ ᱥᱟᱱᱛᱟᱲᱟᱜ ᱵᱟᱯᱞᱟ ᱫᱚ ᱱᱚᱜᱼᱚᱭ ᱡᱮ 12 ᱜᱚᱴᱟᱝ ᱯᱟᱹᱨᱤᱥ ᱢᱮᱱᱟᱜ ᱛᱟᱵᱚᱱᱟ, ᱱᱤᱭᱟᱹ ᱠᱚ ᱢᱩᱫᱽ ᱨᱮᱜᱮ ᱵᱚᱱ ᱵᱟᱯᱞᱟᱜ ᱠᱟᱱᱟ᱾ ᱟᱫᱚ ᱮᱴᱟᱜ ᱯᱟᱹᱨᱤᱥ ᱫᱚ ᱵᱟᱝ᱾ ᱮᱴᱟᱜ ᱯᱟᱹᱨᱤᱥ ᱫᱚ ᱟᱵᱚᱣᱟᱜ ᱥᱟᱱᱛᱟᱲ ᱥᱚᱢᱟᱡᱽ ᱨᱮ ᱥᱮ ᱟᱵᱚᱣᱟᱜ ᱥᱟᱹᱨᱤ ᱫᱷᱚᱨᱚᱢ ᱟᱹᱨᱤ ᱞᱮᱠᱟ ᱛᱮᱫᱚ ᱪᱚᱞ ᱫᱚ ᱵᱟᱹᱱᱩᱜᱼᱟ᱾ ᱠᱤᱱᱛᱩ ᱡᱟᱦᱟᱸᱭ ᱡᱩᱫᱤ ᱵᱟᱭ ᱪᱟᱱᱥ ᱮ ᱵᱟᱯᱞᱟ ᱟᱠᱟᱱᱟ, ᱩᱱᱤ ᱫᱚ ᱵᱤᱨᱟᱹᱴ ᱠᱟᱹᱭ, ᱩᱱᱤ ᱫᱚ ᱥᱟᱥᱛᱤ ᱧᱟᱢ ᱮᱫᱟᱭ᱾ ᱠᱟᱡᱮ ᱱᱚᱜᱼᱚᱭ ᱛᱮᱦᱮᱧ ᱵᱚᱱ ᱥᱟᱹᱨᱤ ᱫᱷᱚᱨᱚᱢ ᱟᱹᱨᱤ ᱞᱮᱠᱟ ᱛᱮᱜᱮ ᱟᱵᱚ ᱵᱚᱱ ᱵᱚᱸᱜᱟ ᱵᱩᱨᱩᱜ ᱠᱟᱱᱟ ᱟᱨ ᱢᱟᱨᱟᱝ ᱵᱩᱨᱩ ᱡᱟᱦᱮᱨ ᱮᱨᱟ ᱱᱩᱠᱤᱱ ᱜᱮ ᱡᱟᱦᱮᱨ ᱵᱩᱴᱟᱹ ᱧᱟᱢ ᱦᱚᱴᱚᱣᱟᱜ ᱠᱟᱱᱟ᱾ ᱟᱨ ᱟᱵᱚ ᱡᱟᱦᱮᱨ ᱵᱩᱴᱟᱹ ᱨᱮᱵᱚᱱ ᱵᱚᱸᱜᱟᱜ ᱠᱟᱱᱟ᱾ ᱟᱨ ᱱᱚᱜᱼᱚᱭ ᱡᱮ ᱥᱟᱹᱨᱤ ᱫᱷᱚᱨᱚᱢ ᱟᱹᱨᱤ ᱠᱟᱱᱟ, ᱥᱟᱹᱨᱤ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱛᱟᱵᱚᱱ ᱡᱚᱢᱥᱤᱢ ᱵᱤᱱᱛᱤ, ᱱᱚᱣᱟ ᱨᱮᱜᱮ ᱡᱷᱚᱛᱚ ᱵᱚᱱ ᱧᱟᱢ ᱫᱟᱲᱮᱭᱟᱜᱼᱟ ᱟᱵᱚᱣᱟᱜ ᱥᱟᱹᱨᱤ ᱫᱷᱚᱨᱚᱢ ᱨᱮᱱᱟᱜ ᱠᱟᱛᱷᱟ᱾ ᱟᱫᱚ ᱟᱵᱚᱨᱮᱱ ᱵᱚᱸᱜᱟ ᱵᱩᱨᱩ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱡᱟᱦᱮᱨ ᱨᱮᱵᱚᱱ ᱵᱚᱸᱜᱟ ᱟᱠᱚ ᱠᱟᱱᱟ, ᱱᱟᱭᱠᱮ ᱵᱚᱸᱜᱟᱭᱮᱫ ᱛᱟᱵᱚᱱᱟ᱾ ᱟᱫᱚ ᱟᱛᱳ ᱚᱲᱟᱜ, ᱯᱨᱚᱛᱮᱠᱴᱤ ᱟᱛᱳ ᱨᱮᱜᱮ ᱟᱛᱳ ᱢᱚᱬᱮ ᱦᱚᱲ ᱠᱚ ᱛᱟᱦᱮᱱᱟ, ᱱᱟᱭᱠᱮ ᱛᱟᱦᱮᱱᱟ᱾ ᱱᱩᱠᱩ ᱟᱛᱳ ᱢᱚᱬᱮ ᱦᱚᱲ ᱠᱚ ᱦᱩᱭᱩᱜ ᱠᱟᱱᱟ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱱᱚᱜᱼᱚ ᱱᱚᱝᱠᱟᱱ ᱠᱚ᱾ ᱱᱩᱠᱩ ᱜᱮ ᱟᱛᱳ ᱠᱚ ᱯᱚᱨᱤᱪᱟᱞᱚᱱᱟᱭᱟ᱾ ᱟᱛᱳ ᱨᱮ ᱡᱟᱦᱟᱸ ᱜᱮ ᱵᱟᱯᱞᱟ, ᱵᱷᱟᱸᱰᱟᱱ ᱟᱨ ᱫᱩᱠ ᱵᱤᱯᱚᱫ, ᱠᱟᱹᱭᱡᱟᱹ ᱠᱷᱟᱹᱯᱟᱹᱨᱤ, ᱱᱩᱠᱩ ᱢᱚᱬᱮ ᱦᱚᱲ ᱠᱚ ᱥᱟᱞᱟ ᱜᱚᱴᱟᱭᱟ ᱟᱨ ᱠᱚ ᱫᱩᱲᱩᱵᱼᱟ᱾ ᱟᱨ ᱱᱩᱠᱩ ᱟᱛᱳ ᱢᱚᱬᱮ ᱦᱚᱲ ᱞᱚᱴᱟ ᱫᱟᱜ ᱟᱛᱮ ᱠᱚ ᱫᱩᱲᱩᱵᱼᱟ, ᱥᱮᱸᱜᱮᱞ ᱟᱛᱮ ᱫᱚ ᱵᱟᱠᱚ ᱫᱩᱲᱩᱵᱼᱟ᱾ ᱦᱮᱸ ᱥᱮ? ᱟᱫᱚ ᱦᱚᱸᱜᱼᱚᱭ ᱛᱟᱵᱚᱱ ᱟᱵᱚᱣᱟᱜ ᱥᱟᱹᱨᱤ ᱫᱷᱚᱨᱚᱢ ᱨᱮᱱᱟᱜ ᱨᱟᱭᱨᱤᱛ᱾ ᱛᱚ ᱱᱤᱛᱚᱜ ᱟᱵᱚ ᱱᱚᱣᱟ ᱯᱚᱥᱪᱤᱢ ᱵᱟᱝᱞᱟ ᱨᱮ ᱠᱤᱪᱷᱩ ᱠᱤᱪᱷᱩ ᱥᱟᱱᱛᱟᱲ ᱦᱚᱲ ᱥᱟᱨᱱᱟ ᱫᱷᱚᱨᱚᱢ ᱠᱚ ᱯᱨᱚᱪᱟᱨ ᱵᱟᱲᱟᱭ ᱧᱮᱞᱮᱫ ᱠᱚᱣᱟ ᱥᱳᱥᱟᱞ ᱢᱤᱰᱤᱭᱟ᱾ ᱯᱤᱠᱪᱟᱨᱤᱧ ᱧᱮᱞ ᱮᱫᱟ, ᱥᱟᱨᱱᱟ ᱫᱷᱚᱨᱚᱢ᱾ ᱛᱚ ᱥᱟᱱᱟᱢ ᱜᱮᱵᱚ ᱵᱟᱰᱟᱭᱟ, ᱥᱟᱨᱱᱟ ᱫᱷᱚᱨᱚᱢ ᱢᱟ ᱢᱩᱱᱰᱟᱹ, ᱳᱨᱟᱣ, ᱞᱟᱴᱠᱟ, ᱱᱩᱜᱼᱩ ᱱᱩᱠᱩ ᱠᱚᱣᱟᱜ ᱫᱷᱚᱨᱚᱢ ᱠᱟᱱᱟ᱾ ᱛᱚ ᱱᱩᱠᱩᱣᱟᱜ ᱫᱷᱚᱨᱚᱢ ᱫᱚ ᱟᱵᱚ ᱥᱟᱱᱛᱟᱲ ᱫᱚ ᱪᱮᱫᱟᱜ ᱯᱮ ᱞᱟᱹᱭ ᱮᱫᱟ? ᱟᱫᱚ ᱢᱤᱫᱴᱟᱝ ᱥᱚᱝᱜᱚᱴᱷᱚᱱ, ᱥᱮᱸᱜᱮᱞ ᱚᱵᱷᱤᱡᱟᱱ, ᱥᱮᱸᱜᱮᱞ ᱚᱵᱷᱤᱡᱟᱱ ᱨᱮᱱ ᱠᱚᱨᱢᱚᱠᱚᱨᱛᱟ ᱠᱚ, ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ ᱠᱚ ᱱᱚᱣᱟ ᱯᱚᱱᱚᱛ ᱨᱮ ᱯᱨᱚᱪᱟᱨ ᱠᱚ ᱦᱮᱡ ᱞᱮᱱᱟ᱾ ᱟᱫᱚ ᱠᱚ ᱞᱟᱹᱭ ᱮᱫᱟ, ᱵᱮᱝᱜᱚᱞ ᱦᱚᱲ ᱫᱚᱠᱚ ᱵᱚᱸᱜᱟ ᱜᱮᱭᱟ, ᱥᱟᱨᱱᱟ ᱫᱷᱚᱨᱚᱢ ᱵᱟᱠᱚ ᱵᱟᱛᱟᱣ ᱮᱫᱟ᱾ ᱵᱚᱠᱟ ᱜᱮᱭᱟ ᱠᱚ ᱵᱮᱝᱜᱚᱞ ᱦᱚᱲ, ᱟᱵᱚ ᱫᱚᱵᱚᱱ ᱡᱟᱹᱯᱤᱫ ᱠᱟᱜᱼᱟ ᱛᱟᱦᱚᱞᱮ? ᱩᱱᱤ ᱵᱚᱠᱟᱭ ᱞᱟᱹᱭ ᱦᱚᱴᱚ ᱠᱟᱜ ᱠᱟᱱᱟ, ᱵᱮᱝᱜᱚᱞ ᱦᱮᱡ ᱠᱟᱛᱮ ᱩᱲᱤᱥᱥᱟ ᱡᱷᱟᱲᱠᱷᱚᱸᱰ ᱨᱮᱱ ᱦᱚᱲ, ᱟᱨ ᱱᱚᱰᱮ ᱯᱨᱚᱪᱟᱨ ᱦᱚᱴᱚ ᱠᱟᱜ ᱠᱟᱱᱟ, ᱟᱵᱚ ᱱᱚᱰᱮ ᱵᱚᱱ ᱡᱟᱹᱯᱤᱫ ᱠᱟᱜ ᱠᱟᱱᱟ᱾ ᱠᱤᱱᱛᱩ ᱟᱵᱚᱣᱟᱜ ᱠᱤ ᱫᱟᱲᱮ ᱵᱟᱹᱱᱩᱜᱼᱟ ᱯᱨᱚᱛᱤᱨᱳᱫᱷ ᱨᱮᱱᱟᱜ? ᱢᱤᱰᱤᱭᱟ ᱨᱮ ᱩᱫᱩᱜ ᱮᱫᱟᱭ ᱱᱚᱰᱮ, ᱟᱨ ᱩᱱᱤ ᱞᱟᱹᱭ ᱮᱫᱟᱭ, ᱥᱮᱢᱞᱮᱫ ᱪᱮᱫ ᱪᱚᱭ ᱞᱟᱹᱭ ᱮᱫᱟ, ᱥᱟᱹᱨᱤ ᱫᱷᱚᱨᱚᱢ ᱥᱮ ᱮᱲᱮ ᱫᱷᱚᱨᱚᱢ? ᱥᱟᱹᱨᱤ ᱫᱷᱚᱨᱚᱢᱮ ᱴᱳᱴᱳ ᱥᱟᱭᱮᱫᱟ, ᱟᱵᱚ ᱥᱟᱦᱟᱣ ᱦᱩᱭᱩᱜ ᱠᱟᱱ ᱛᱟᱵᱚᱱᱟ᱾ ᱟᱵᱚ ᱫᱚ ᱟᱯᱮ ᱵᱚᱭᱦᱟ ᱢᱤᱥᱤ ᱠᱚ ᱨᱟᱹᱜᱤ ᱵᱟᱯᱮ ᱵᱩᱡᱷᱟᱹᱣᱟ, ᱴᱳᱴᱳ ᱥᱟᱭ ᱩᱫᱩᱜᱟ᱾ ᱚᱱᱟ ᱠᱷᱚᱢᱚᱛᱟ ᱦᱮᱱᱟᱜ ᱛᱟᱭ ᱩᱱᱤ, ᱥᱟᱹᱨᱤ ᱫᱷᱚᱨᱚᱢ ᱥᱮ ᱮᱲᱮ ᱫᱷᱚᱨᱚᱢ ᱥᱮᱢᱞᱮᱫ ᱮ ᱞᱟᱹᱭ ᱮᱫᱟ᱾ ᱚᱱᱟᱛᱮ ᱟᱨ ᱩᱱᱤ ᱞᱟᱹᱭ ᱮᱫᱟᱭ, ᱱᱤᱛᱚᱜ ᱥᱟᱹᱨᱤ ᱫᱷᱚᱨᱚᱢ ᱨᱮ ᱦᱮᱱᱟᱜ ᱟᱠᱟᱫ ᱠᱚᱣᱟ, ᱞᱟᱹᱭ ᱫᱟᱠᱚ ᱚᱱᱟ ᱡᱟᱦᱮᱨ ᱨᱮ ᱵᱩᱞ ᱪᱚᱰᱚᱨ ᱟᱹᱜᱩ ᱠᱚᱫᱚ ᱵᱟᱹᱵᱩ ᱵᱟᱝ ᱜᱟᱱᱚᱜᱼᱟ᱾ ᱵᱚᱪᱷᱚᱨ ᱨᱮ ᱢᱤᱫ ᱫᱤᱱᱮᱢ ᱵᱚᱸᱜᱟᱭᱟ, ᱟᱨ ᱚᱱᱟ ᱛᱮᱜᱮ ᱟᱨ ᱵᱚᱸᱜᱟᱭ ᱠᱩᱥᱤᱜ ᱛᱟᱢᱟ? ᱵᱟᱝ, ᱚᱱᱠᱟ ᱫᱚ ᱵᱟᱝ, ᱚᱱᱟ ᱠᱚᱫᱚ ᱵᱟᱝ ᱜᱟᱱᱚᱜᱼᱟ᱾ ᱨᱩᱢ ᱦᱚᱸ ᱵᱟᱝ ᱜᱟᱱᱚᱜᱼᱟ, ᱵᱩᱞ ᱦᱚᱸ ᱵᱟᱝ ᱜᱟᱱᱚᱜᱼᱟ, ᱪᱚᱰᱚᱨ ᱦᱚᱸ ᱵᱟᱝ ᱜᱟᱱᱚᱜᱼᱟ ᱵᱚᱸᱜᱟ ᱵᱩᱨᱩ ᱠᱚᱫᱚ᱾ ᱠᱤᱱᱛᱩ ᱟᱵᱚ ᱵᱚᱸᱜᱟ ᱫᱚ ᱵᱟᱵᱚᱱ ᱪᱚᱰᱚᱨ ᱟᱠᱚ ᱠᱟᱱᱟ ᱛᱚ, ᱟᱫᱚ ᱦᱟᱯᱲᱟᱢ ᱠᱚ ᱮᱲᱮ ᱠᱟᱛᱷᱟᱭ ᱞᱟᱹᱭ ᱮᱫᱟ᱾ ᱟᱨ ᱞᱟᱹᱭ ᱮᱫᱟ, ᱱᱚᱝᱠᱟ ᱠᱟᱛᱮ ᱫᱚ ᱵᱟᱝ ᱜᱟᱱᱚᱜᱼᱟ, ᱫᱷᱚᱨᱚᱢ ᱧᱩᱛᱩᱢ ᱫᱚ ᱡᱩᱢᱤᱫᱚᱜᱼᱟ ᱵᱚᱱ ᱟᱨ ᱚᱱᱠᱟ ᱢᱚᱱᱫᱤᱨ ᱨᱮᱵᱚᱱ ᱵᱚᱸᱜᱟᱭᱟ, ᱛᱚᱵᱮ ᱟᱵᱚ ᱦᱚᱲᱟᱜ ᱩᱱᱱᱚᱛᱤ ᱦᱩᱭᱩᱜᱼᱟ᱾ ᱟᱨ ᱱᱚᱣᱟ ᱫᱷᱚᱨᱚᱢ ᱧᱩᱛᱩᱢ ᱠᱟᱛᱮ ᱱᱩᱠᱩ ᱵᱚᱸᱜᱟ ᱫᱚ ᱵᱟᱠᱚ ᱵᱟᱧᱪᱟᱣ ᱫᱟᱲᱮᱭᱟᱵᱚᱱᱟ᱾ ᱫᱤᱥᱚᱢ ᱨᱮ ᱦᱚᱸᱜᱼᱚᱭ ᱪᱟᱞᱟᱣ ᱱᱚᱜᱼᱚᱭ ᱯᱷᱮᱵᱽᱨᱩᱣᱟᱨᱤ ᱠᱷᱚᱱ, ᱱᱚᱜᱼᱚᱭ ᱱᱮᱥ ᱯᱷᱮᱵᱽᱨᱩᱣᱟᱨᱤ ᱯᱨᱟᱭ ᱥᱮᱴᱮᱨᱚᱜ ᱠᱟᱱᱟ᱾ ᱢᱤᱫ ᱥᱮᱨᱢᱟ ᱫᱷᱚᱨᱮ ᱱᱚᱜᱼᱚᱭ ᱡᱮ ᱠᱳᱨᱳᱱᱟ ᱵᱷᱟᱭᱨᱟᱥ ᱦᱮᱡ ᱮᱱᱟ ᱵᱚᱛᱚᱨ ᱛᱮ, ᱛᱟᱦᱞᱮ ᱪᱤᱞᱤ ᱵᱚᱸᱜᱟ ᱵᱷᱟᱨᱚᱛ ᱵᱚᱨᱥᱚ ᱨᱮᱱ ᱮᱴᱟᱜ ᱮᱴᱟᱜ ᱡᱟᱹᱛ ᱠᱚᱨᱮᱱ ᱵᱚᱸᱜᱟ ᱦᱚᱸ ᱱᱚᱝᱠᱟ ᱠᱚ ᱵᱚᱞᱚ ᱵᱟᱭᱮᱱᱟ᱾ ᱛᱚ ᱟᱵᱚ ᱦᱚᱸ ᱵᱟᱠᱚ ᱵᱟᱧᱪᱟᱣ ᱫᱟᱲᱮᱭᱟᱜ ᱵᱚᱱᱟ᱾ ᱛᱚ ᱩᱱᱠᱩ ᱵᱚᱸᱜᱟ ᱠᱟᱛᱮ ᱪᱮᱫ ᱦᱩᱭᱩᱜᱼᱟ? ᱥᱮᱸᱜᱮᱞ ᱚᱵᱷᱤᱡᱟᱱ ᱨᱮᱱ ᱡᱟᱦᱟᱸ ᱜᱚᱢᱠᱮ ᱥᱟᱞᱠᱷᱟᱱ ᱢᱩᱨᱢᱩ, ᱩᱱᱤ ᱢᱤᱰᱤᱭᱟ ᱨᱮ ᱞᱟᱹᱭ ᱠᱮᱫᱟᱭ ᱡᱮ ᱵᱟᱠᱚ ᱵᱟᱧᱪᱟᱣ ᱫᱟᱲᱮᱭᱟᱜᱼᱟ, ᱱᱩᱠᱩ ᱵᱚᱸᱜᱟ ᱠᱟᱛᱮ ᱪᱮᱫ ᱦᱩᱭᱩᱜᱼᱟ? ᱟᱫᱚ ᱤᱧ ᱫᱚᱧ ᱞᱟᱹᱭᱟ, ᱩᱱᱤ ᱫᱚ ᱥᱟᱞᱠᱷᱟᱱ ᱢᱩᱨᱢᱩ ᱫᱚᱭ ᱞᱟᱹᱭ ᱠᱮᱫᱟ, ᱥᱟᱨᱱᱟ ᱦᱩᱭᱩᱜᱼᱟ, ᱵᱷᱟᱨᱚᱛ ᱵᱚᱨᱥᱚ ᱨᱮ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, 705 ᱨᱚᱠᱚᱢ ᱟᱹᱫᱤᱵᱟᱹᱥᱤ ᱢᱮᱱᱟᱜ ᱟᱠᱟᱫ ᱠᱚᱣᱟ, ᱥᱟᱱᱟᱢ ᱟᱹᱫᱤᱵᱟᱹᱥᱤ ᱠᱚ ᱞᱟᱜᱟᱫ ᱛᱮ ᱥᱟᱨᱱᱟ ᱫᱷᱚᱨᱚᱢ ᱦᱩᱭᱩᱜᱼᱟ᱾ ᱵᱟᱦ, ᱵᱟᱦ᱾ ᱩᱱᱤ ᱥᱟᱞᱠᱷᱟᱱ ᱢᱩᱨᱢᱩ ᱫᱚ ᱚᱠᱚᱭ ᱠᱟᱱᱟ? ᱮᱠᱥ ᱮᱢᱯᱤ ᱠᱟᱱᱟᱭ, ᱩᱲᱤᱥᱥᱟ ᱠᱷᱚᱱ ᱵᱤᱡᱮᱯᱤ ᱨᱮ ᱢᱤᱫ ᱥᱚᱢᱚᱭ ᱨᱮ ᱛᱟᱦᱮᱸ ᱠᱟᱱᱟᱭ᱾ ᱩᱱᱤ ᱞᱟᱹᱭ ᱫᱟᱭ ᱡᱮ 705 ᱦᱚᱲᱟᱜ ᱟᱨ ᱫᱷᱚᱨᱚᱢᱤᱧ ᱠᱷᱚᱡᱟ ᱟᱹᱫᱤᱵᱟᱹᱥᱤ᱾ ᱩᱱᱤ ᱫᱚ ᱴᱷᱤᱠᱟᱹᱭ ᱦᱟᱛᱟᱣ ᱠᱟᱫᱟ 705 ᱨᱚᱠᱚᱢ ᱥᱟᱨᱟ ᱵᱷᱟᱨᱚᱛ ᱵᱚᱨᱥᱚ ᱨᱮᱱ ᱟᱹᱫᱤᱵᱟᱹᱥᱤ ᱴᱷᱤᱠᱟᱹ ᱦᱟᱛᱟᱣ ᱠᱟᱫᱟᱭ᱾ ᱟᱨ ᱥᱟᱨᱱᱟ ᱫᱷᱚᱨᱚᱢ ᱠᱤ ᱥᱟᱱᱟᱢ ᱟᱹᱫᱤᱵᱟᱹᱥᱤ ᱵᱷᱟᱨᱚᱛ ᱵᱚᱨᱥᱚ ᱨᱮᱱ ᱠᱚᱣᱟᱜ ᱢᱤᱫ ᱛᱟᱠᱚ ᱞᱟᱠᱪᱟᱨ, ᱢᱤᱫ ᱛᱟᱠᱚ ᱵᱚᱸᱜᱟ ᱵᱩᱨᱩ, ᱢᱤᱫ ᱛᱟᱠᱚ ᱵᱤᱦᱟᱹ ᱵᱟᱯᱞᱟ, ᱢᱤᱫ ᱛᱟᱠᱚ ᱢᱚᱱᱱᱟ ᱜᱚᱱᱱᱟ ᱥᱮ ᱮᱴᱟᱜ ᱨᱚᱠᱚᱢᱟᱜ? ᱵᱟᱝ ᱞᱮᱠᱟ᱾ ᱠᱟᱡᱮᱭ ᱡᱟᱦᱟᱸ ᱥᱟᱨᱱᱟ ᱫᱷᱚᱨᱚᱢᱮ ᱞᱟᱹᱭ ᱮᱫᱟ, ᱚᱱᱟ ᱫᱚ ᱵᱟᱝ ᱦᱩᱭ ᱫᱟᱲᱮᱭᱟᱜᱼᱟ᱾ ᱟᱹᱫᱤᱵᱟᱹᱥᱤ ᱫᱷᱚᱨᱚᱢ ᱛᱮᱦᱚᱸ ᱵᱟᱝ ᱜᱚᱴᱟᱜᱼᱟ᱾ ᱪᱮᱫᱟᱜ ᱵᱟᱝᱢᱟ ᱱᱚᱜᱼᱚᱭ ᱡᱮ ᱵᱷᱤᱞ, ᱜᱳᱸᱰ, ᱳᱞ ᱮᱵᱚᱝ ᱥᱟᱱᱛᱟᱲ, ᱱᱩᱠᱩ ᱫᱚ ᱢᱮᱡᱚᱨ ᱯᱳᱨᱥᱚᱱ ᱴᱨᱟᱭᱵᱮᱞ ᱜᱳᱥᱴᱤ ᱠᱟᱱᱟ ᱠᱚ ᱵᱷᱟᱨᱚᱛ ᱵᱚᱨᱥᱚ ᱨᱮ᱾ ᱚᱱᱟᱛᱮ ᱟᱫᱚᱧ ᱞᱟᱹᱭᱟ, ᱡᱟᱦᱟᱸ ᱥᱟᱞᱠᱷᱟᱱ ᱜᱚᱢᱠᱮ ᱥᱟᱨᱱᱟ ᱤᱫᱤ ᱠᱟᱛᱮ ᱯᱨᱚᱪᱟᱨ ᱮᱫᱟᱭ, ᱱᱚᱣᱟ ᱫᱚ ᱩᱫᱽᱫᱮᱥᱥᱚ ᱫᱚ ᱴᱷᱤᱠ ᱱᱚᱝᱠᱟᱱ ᱡᱟᱭᱜᱟ ᱥᱮᱴᱮᱨᱚᱜ ᱠᱟᱱᱟ, ᱥᱟᱱᱟᱢ ᱟᱹᱫᱤᱵᱟᱹᱥᱤ ᱠᱚ ᱢᱤᱫᱮᱫ ᱠᱚᱣᱟ, ᱡᱟᱦᱟᱸ ᱫᱚ ᱮᱱᱛᱮ ᱮᱝᱜᱮᱞ ᱛᱮ ᱧᱮᱞ ᱞᱮᱠᱷᱟᱱ ᱞᱟᱹᱭ ᱜᱟᱱᱚᱜᱼᱟ ᱯᱚᱞᱤᱴᱤᱠᱟᱞ ᱤᱥᱩ᱾ ᱥᱟᱱᱟᱢ ᱦᱚᱲ ᱢᱤᱫᱮᱫ ᱠᱚᱛᱮ ᱫᱷᱚᱨᱚᱢ ᱧᱩᱛᱩᱢ ᱛᱮ ᱟᱫᱚ ᱚᱠᱟ ᱥᱮᱫ ᱪᱚᱭ ᱰᱟᱨᱦᱟᱣ ᱠᱚᱣᱟ᱾ ᱩᱱᱤ ᱫᱚᱭ ᱞᱟᱹᱭ ᱮᱫᱟ, ᱱᱚᱣᱟ ᱡᱟᱦᱟᱸ ᱱᱤᱛᱚᱜ ᱰᱟᱦᱟᱨ ᱢᱮᱱᱟᱜᱼᱟ ᱥᱟᱶᱛᱟ ᱨᱮᱱᱟᱜ, ᱟᱹᱨᱤᱪᱟᱹᱞᱤ ᱵᱚᱸᱜᱟ ᱵᱩᱨᱩ, ᱱᱚᱣᱟ ᱰᱟᱦᱟᱨ ᱛᱮᱫᱚ ᱵᱟᱝ ᱜᱟᱱᱚᱜᱼᱟ, ᱱᱟᱣᱟ ᱰᱟᱦᱟᱨ ᱛᱮ ᱤᱫᱤ ᱠᱚᱣᱟ᱾ ᱟᱫᱚ ᱤᱧᱟᱹᱜ ᱠᱟᱛᱷᱟ ᱫᱚ ᱱᱟᱣᱟ ᱰᱟᱦᱟᱨ ᱛᱮ ᱤᱫᱤ ᱞᱮᱠᱚ ᱠᱷᱟᱱ ᱤᱫᱤ ᱟᱫ ᱵᱚᱱᱟ᱾ ᱠᱤᱱᱛᱩ ᱵᱚᱭᱦᱟ ᱢᱤᱥᱤ ᱠᱚ ᱱᱤᱭᱟᱹ ᱤᱭᱟᱹ ᱠᱟᱛᱮ ᱩᱱᱤ ᱱᱟᱣᱟ ᱰᱟᱦᱟᱨ ᱛᱮ ᱞᱟᱹᱭ ᱠᱟᱫᱟ, ᱚᱱᱟ ᱰᱟᱦᱟᱨ ᱫᱚ ᱟᱹᱰᱤ ᱵᱤᱯᱚᱫ ᱢᱮᱱᱟᱜᱼᱟ᱾ ᱵᱤᱯᱚᱫ ᱢᱮᱱᱟᱜᱼᱟ᱾ ᱪᱮᱫᱟᱜ ᱵᱟᱝᱢᱟ ᱥᱟᱞᱠᱷᱟᱱ ᱢᱩᱨᱢᱩ ᱥᱟᱨᱱᱟ ᱫᱷᱚᱨᱚᱢ, ᱢᱩᱸᱰᱟᱹ ᱩᱨᱟᱣ ᱠᱚ ᱫᱷᱚᱨᱚᱢ, ᱚᱱᱟᱭ ᱪᱟᱨᱪᱟᱣ ᱦᱚᱪᱚᱭᱮᱫ ᱵᱚᱱᱟ᱾ ᱚᱱᱟ ᱫᱚ ᱩᱱᱤᱭᱟᱜ ᱫᱚ ᱩᱪᱤᱛ ᱵᱟᱝ ᱛᱟᱭ᱾ ᱟᱨ ᱩᱱᱤ ᱥᱟᱞᱠᱷᱟᱱ ᱢᱩᱨᱢᱩ, ᱩᱱᱤ ᱫᱚ ᱫᱷᱚᱨᱚᱢᱮ ᱛᱟᱞᱚᱢ ᱯᱟᱨᱚᱢ ᱞᱚᱴᱚᱢ ᱟᱠᱟᱫᱟ, ᱥᱟᱶᱛᱟᱭ ᱛᱟᱞᱚᱢ ᱯᱟᱨᱚᱢ ᱞᱚᱴᱚᱢ ᱟᱠᱟᱫᱟ᱾ ᱩᱱᱤ ᱫᱚ ᱵᱟᱝᱢᱟᱧ ᱟᱸᱡᱚᱢ ᱟᱠᱟᱫ, ᱮᱸᱜᱟᱛ ᱛᱮᱱ ᱦᱚᱞᱟᱲᱠᱟ ᱠᱟᱱᱟ ᱟᱨ ᱵᱟᱹᱦᱩ ᱛᱮᱱ ᱢᱩᱸᱰᱟᱹ ᱩᱨᱟᱣ ᱠᱟᱱᱟ᱾ ᱛᱟᱦᱞᱮ ᱩᱱᱤ ᱫᱚ ᱟᱫᱚ ᱪᱮᱫᱟᱜ ᱥᱟᱹᱨᱤ ᱫᱷᱚᱨᱚᱢ ᱫᱚᱭ ᱞᱟᱹᱭᱟ?